ᱡᱚᱦᱟᱨ ᱜᱟᱛᱮ ᱠᱚ, ᱟᱹᱰᱤ ᱠᱚᱢ ᱥᱚᱢᱚᱭ ᱛᱮ 16-17 ᱥᱟᱞ ᱨᱤᱱᱤᱡ ᱟᱵᱚ ᱥᱟᱱᱛᱟᱲ ᱜᱤᱫᱽᱨᱟᱹ ᱤᱭᱩᱴᱩᱵᱽ ᱨᱮ ᱯᱷᱮᱢᱟᱥ ᱠᱤᱱ ᱵᱮᱱᱟᱣ ᱮᱱᱟ᱾ ᱡᱚᱛᱚ ᱦᱚᱲ ᱨᱤᱱ ᱯᱚᱯᱩᱞᱟᱨ ᱠᱤᱱ ᱵᱮᱱᱟᱣ ᱮᱱᱟ᱾ ᱱᱩᱠᱤᱱ ᱫᱚᱠᱤᱱ ᱦᱩᱭᱩᱜ ᱠᱟᱱᱟ ᱜᱩᱯᱤ ᱵᱚᱭᱦᱟ᱾ ᱫᱮᱞᱟ ᱛᱚᱵᱮ ᱱᱩᱠᱤᱱᱟᱜ ᱵᱟᱨᱮ ᱛᱮᱵᱚᱱ ᱵᱟᱲᱟᱭ ᱞᱮᱜᱮ᱾ ᱦᱚᱞᱟ ᱤᱧ ᱤᱧᱨᱮᱱ ᱜᱟᱨᱞᱯᱷᱨᱮᱱᱰ ᱟᱜ ᱠᱟᱛᱷᱟ ᱫᱤᱥᱟᱹ ᱛᱮ 1 ᱜᱷᱚᱱᱴᱟ ᱫᱷᱚᱨᱮᱧ ᱨᱟᱜ ᱠᱮᱫᱟ᱾ ᱚᱱᱟ ᱛᱟᱭᱚᱢ ᱤᱧ ᱜᱩᱱᱟᱹᱱ ᱵᱟᱲᱟᱭᱮᱱᱟ ᱨᱟᱜ ᱵᱷᱟᱜᱟᱣ ᱠᱟᱛᱮ ᱡᱮ ᱤᱧᱨᱮᱱ ᱢᱟ ᱠᱳᱭ ᱜᱟᱨᱞᱯᱷᱨᱮᱱᱰ ᱜᱮ ᱵᱟᱹᱱᱩᱜ ᱠᱚ᱾ ᱚᱱᱟ ᱛᱟᱭᱚᱢ ᱟᱨ 2 ᱜᱷᱚᱱᱴᱟ ᱫᱷᱚᱨᱮᱧ ᱨᱟᱜ ᱠᱮᱫᱟ᱾ ᱜᱩᱯᱤ ᱵᱚᱭᱦᱟ ᱛᱟᱹᱠᱤᱱᱟᱜ ᱵᱷᱤᱰᱤᱭᱳ ᱫᱚ ᱤᱭᱩᱴᱩᱵᱽ ᱨᱮ ᱟᱹᱰᱤ ᱡᱳᱨ ᱜᱮ ᱵᱷᱟᱭᱨᱟᱞᱚᱜ ᱠᱟᱱ ᱛᱟᱹᱠᱤᱱᱟ᱾ ᱦᱳᱣᱟᱴᱥᱮᱯ ᱨᱮᱦᱚᱸ ᱡᱚᱛᱚ ᱦᱚᱲ ᱞᱮᱠᱟᱜᱮ ᱥᱴᱮᱴᱟᱥ ᱨᱮᱠᱚ ᱞᱟᱜᱟᱣᱮᱫ ᱛᱟᱹᱠᱤᱱᱟ ᱵᱷᱤᱰᱤᱭᱳ᱾ ᱱᱤᱛᱚᱜ ᱱᱩᱠᱤᱱ ᱫᱚ ᱴᱨᱮᱱᱰᱤᱝ ᱨᱮ ᱢᱮᱱᱟᱜ ᱠᱤᱱᱟ ᱟᱵᱚ ᱥᱟᱱᱛᱟᱲ ᱠᱚ ᱞᱟᱹᱜᱤᱫ ᱫᱚ᱾ ᱱᱩᱠᱤᱱᱟᱜ ᱵᱷᱤᱰᱤᱭᱳ ᱫᱚ ᱥᱟᱭᱨᱤ ᱨᱤᱞᱮᱴᱮᱰ ᱥᱚᱨᱴ ᱵᱷᱤᱰᱤᱭᱳ ᱠᱟᱱ ᱛᱟᱹᱠᱤᱱᱟ᱾ ᱱᱩᱠᱤᱱᱟᱜ ᱵᱷᱤᱰᱤᱭᱳ ᱫᱚ ᱦᱟᱨᱴ ᱵᱨᱮᱠ, ᱥᱮᱰ, ᱯᱷᱟᱱᱤ, ᱞᱚᱵᱷ ᱥᱟᱭᱨᱤ ᱠᱟᱱ ᱛᱟᱹᱠᱤᱱᱟ᱾ ᱱᱩᱠᱤᱱᱟᱜ ᱵᱷᱤᱰᱤᱭᱳ ᱨᱮᱱᱟᱜ ᱞᱟᱹᱭ ᱨᱮᱱᱟᱜ ᱟᱱᱫᱟᱡᱽ ᱫᱚ ᱵᱷᱤᱱᱟᱹ ᱜᱮ ᱛᱟᱹᱠᱤᱱᱟ᱾ ᱡᱟᱦᱟᱸ ᱱᱩᱠᱤᱱᱟᱜ ᱞᱟᱹᱭ ᱨᱮᱱᱟᱜ ᱥᱴᱟᱭᱤᱞ ᱥᱟᱶᱛᱮ ᱮᱠᱥᱯᱨᱮᱥᱚᱱ ᱢᱮᱱᱟᱜ ᱛᱟᱹᱠᱤᱱᱟ, ᱥᱟᱶᱛᱮ ᱡᱟᱦᱟᱸ ᱞᱟᱥᱴ ᱨᱮ ᱯᱷᱟᱱᱤ ᱟᱨ ᱥᱮᱰ ᱢᱤᱭᱩᱡᱤᱠ ᱢᱮᱱᱟᱜ ᱛᱟᱹᱠᱤᱱᱟ, ᱱᱚᱣᱟ ᱠᱚ ᱫᱟᱨᱟᱭ ᱛᱮᱜᱮ ᱱᱩᱠᱤᱱᱟᱜ ᱵᱷᱤᱰᱤᱭᱳ ᱫᱚ ᱧᱮᱞ ᱥᱟᱱᱟᱦᱟ᱾ ᱟᱵᱚ ᱥᱟᱱᱛᱟᱲ ᱠᱚ ᱢᱩᱫᱽ ᱨᱮᱫᱚ ᱜᱩᱯᱤ ᱵᱚᱭᱦᱟ ᱛᱟᱹᱠᱤᱱ ᱜᱮ ᱯᱩᱭᱞᱩ ᱱᱚᱝᱠᱟᱱ ᱵᱷᱤᱰᱤᱭᱳ ᱠᱤᱱ ᱵᱮᱱᱟᱣ ᱮᱫᱟ᱾ ᱜᱩᱯᱤ ᱵᱚᱭᱦᱟ ᱛᱟᱹᱠᱤᱱᱟᱜ ᱫᱚ ᱯᱮᱭᱟ ᱪᱮᱱᱮᱞ ᱢᱮᱱᱟᱜ ᱛᱟᱹᱠᱤᱱᱟ, ᱡᱟᱦᱟᱸ ᱧᱩᱛᱩᱢ ᱫᱚ ᱦᱩᱭᱩᱜ ᱠᱟᱱᱟ ᱜᱳᱯᱤᱱᱟᱛᱷ, ᱜᱩᱯᱤ ᱵᱷᱟᱭ ᱟᱨ ᱜᱩᱯᱤ ᱵᱚᱭᱦᱟ᱾ ᱱᱩᱠᱤᱱ ᱫᱚ 1 ᱥᱟᱞ ᱞᱟᱦᱟ ᱠᱷᱚᱱ ᱜᱮ ᱵᱷᱤᱰᱤᱭᱳ ᱠᱚᱫᱚ ᱠᱤᱱ ᱵᱮᱱᱟᱣ ᱵᱟᱲᱟᱭᱮᱫ ᱜᱮᱭᱟ, ᱡᱟᱦᱟᱸ ᱫᱚ ᱜᱳᱯᱤᱱᱟᱛᱷ ᱟᱨ ᱜᱩᱯᱤ ᱵᱚᱭᱦᱟ ᱪᱮᱱᱮᱞ ᱨᱮᱠᱤᱱ ᱟᱲᱟᱜ ᱵᱟᱲᱟᱭᱮᱫ ᱛᱟᱦᱮᱸᱫᱼᱟ᱾ ᱱᱚᱣᱟ ᱠᱤᱱ ᱚᱠᱟ ᱪᱮᱱᱮᱞ ᱨᱮᱦᱚᱸ ᱥᱟᱠᱥᱮᱥ ᱵᱟᱹᱠᱤᱱ ᱧᱟᱢᱮᱫ ᱛᱟᱦᱮᱸᱫᱼᱟ, ᱢᱮᱱᱠᱷᱟᱱ ᱦᱟᱨ ᱫᱚ ᱵᱟᱹᱠᱤᱱ ᱢᱟᱱᱟᱣ ᱞᱮᱫᱟ᱾ ᱤᱱᱟᱹ ᱯᱚᱨᱮ ᱤᱱᱥᱴᱟᱜᱨᱟᱢ ᱨᱮ ᱵᱷᱤᱰᱤᱭᱳ ᱧᱮᱞ ᱠᱟᱛᱮ ᱠᱤᱱ ᱤᱱᱥᱯᱟᱭᱟᱨ ᱮᱱᱟ᱾ ᱢᱚᱱᱮ ᱠᱮᱜᱼᱟ ᱠᱤᱱ, "ᱤᱧ ᱦᱚᱸ ᱱᱚᱝᱠᱟ ᱜᱮ ᱵᱷᱤᱰᱤᱭᱳᱧ ᱵᱮᱱᱟᱣᱟ", ᱟᱨ ᱟᱵᱚ ᱠᱚ ᱛᱟᱞᱟ ᱛᱮᱠᱤᱱ ᱵᱮᱱᱟᱣ ᱠᱮᱜᱼᱟ ᱜᱩᱯᱤ ᱵᱚᱭᱦᱟ ᱤᱭᱩᱴᱩᱵᱽ ᱪᱮᱱᱮᱞ᱾ ᱱᱤᱛᱚᱜ ᱟᱵᱚ ᱫᱚ ᱜᱩᱯᱤ ᱵᱚᱭᱦᱟ ᱢᱮᱱᱛᱮ ᱜᱮᱵᱚᱱ ᱵᱟᱲᱟᱭᱮᱭᱟ᱾ ᱱᱩᱠᱤᱱᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱜᱳᱯᱤᱱᱟᱛᱷ ᱵᱟᱥᱠᱮ᱾ ᱟᱹᱛᱩ ᱫᱤᱥᱚᱢ ᱫᱚ ᱦᱩᱭᱩᱜ ᱠᱟᱱᱟ ᱳᱭᱮᱥᱴ ᱵᱮᱝᱜᱚᱞ ᱯᱚᱱᱚᱛ ᱨᱮᱱᱟᱜ ᱢᱟᱞᱫᱟ ᱡᱤᱞᱟ ᱟᱨ ᱛᱷᱟᱱᱟ ᱫᱚ ᱦᱩᱭᱩᱜ ᱠᱟᱱᱟ ᱦᱟᱵᱤᱯᱩᱨ᱾ ᱱᱚᱣᱟ ᱟᱥᱮ ᱯᱟᱥᱮ ᱨᱮᱜᱮ ᱱᱩᱠᱤᱱᱟᱜ ᱟᱹᱛᱩ ᱫᱤᱥᱚᱢ ᱫᱚ ᱢᱮᱱᱟᱜᱼᱟ᱾ ᱱᱩᱠᱤᱱᱟᱜ ᱚᱲᱟᱜ ᱨᱮᱫᱚ ᱟᱹᱠᱤᱱᱤᱡ ᱵᱚᱭᱦᱟ ᱟᱨ ᱟᱭᱳᱼᱵᱟᱵᱟ ᱛᱟᱹᱠᱤᱱ ᱢᱮᱱᱟᱜ ᱠᱤᱱᱟ᱾ ᱜᱩᱯᱤ ᱵᱚᱭᱦᱟ ᱛᱟᱹᱠᱤᱱ ᱫᱚ ᱜᱩᱯᱤ ᱵᱚᱭᱦᱟ ᱤᱭᱩᱴᱩᱵᱽ ᱪᱮᱱᱮᱞ ᱫᱚ 20 ᱰᱤᱥᱮᱢᱵᱚᱨ 2021 ᱨᱮᱠᱤᱱ ᱵᱮᱱᱟᱣ ᱟᱠᱟᱫ ᱛᱟᱦᱮᱸᱫᱼᱟ ᱟᱨ ᱵᱷᱤᱰᱤᱭᱳ ᱫᱚ 14 ᱯᱷᱮᱵᱽᱨᱩᱣᱟᱨᱤ 2022 ᱠᱷᱚᱱ ᱠᱤᱱ ᱟᱯᱞᱳᱰ ᱮᱫᱟ᱾ ᱠᱤᱪᱷᱩ ᱠᱤᱪᱷᱩ ᱠᱩᱲᱤ ᱨᱮᱱ ᱵᱚᱭᱯᱷᱨᱮᱱᱰ ᱠᱚ ᱧᱮᱞ ᱠᱟᱛᱮ ᱢᱟᱡᱷᱮ ᱢᱚᱫᱽᱫᱷᱮᱧ ᱜᱩᱱᱟᱹᱱᱚᱜᱼᱟ, ᱥᱟᱞᱟ ᱤᱱᱟᱹ ᱦᱚᱸ ᱪᱮᱫ ᱢᱚᱡᱽᱵᱩᱨᱤ ᱛᱟᱦᱮᱸ ᱠᱟᱱᱟ, ᱟᱞᱮ ᱤᱱᱟᱹ ᱫᱤᱱ ᱠᱷᱚᱱ ᱥᱤᱝᱜᱮᱞ ᱢᱮᱱᱟᱜ ᱞᱮᱭᱟ᱾ ᱛᱷᱚᱲᱟ ᱠᱩᱲᱤ ᱞᱟᱡᱟᱜ ᱯᱮ, ᱠᱩᱲᱤ ᱦᱚᱲ ᱞᱟᱡᱟᱜ ᱯᱮ, ᱞᱟᱡᱟᱜ ᱯᱮ, ᱛᱷᱚᱲᱟ ᱞᱟᱡᱟᱜ ᱯᱮ, ᱟᱞᱮ ᱦᱚᱸ ᱥᱮᱫ ᱛᱷᱚᱲᱟ ᱜᱟᱱ ᱛᱚ ᱠᱚᱭᱚᱜ ᱯᱮ᱾ साला ये दुख का खत्म नहीं होता बे। ᱱᱩᱱᱟᱹᱜ ᱠᱚᱢ ᱥᱚᱢᱚᱭ ᱛᱮ ᱯᱷᱮᱢᱟᱥ ᱠᱤᱱ ᱵᱮᱱᱟᱣ ᱮᱱᱟ᱾ ᱱᱩᱠᱤᱱᱟᱜ ᱪᱮᱱᱮᱞ ᱫᱚ ᱢᱤᱫ ᱪᱟᱸᱫᱚ ᱛᱮ 30,000 ᱯᱞᱟᱥ ᱦᱚᱲ ᱠᱚ ᱥᱟᱵᱥᱠᱨᱟᱭᱤᱵ ᱠᱮᱫ ᱛᱟᱹᱠᱤᱱᱟ᱾ ᱱᱩᱠᱤᱱ ᱫᱚ ᱢᱤᱫᱴᱟᱝ ᱨᱮᱠᱚᱨᱰ ᱠᱤᱱ ᱵᱮᱱᱟᱣ ᱠᱮᱫᱼᱟ ᱟᱵᱚ ᱥᱟᱱᱛᱟᱲ ᱦᱚᱯᱚᱱ ᱠᱚ ᱞᱟᱹᱜᱤᱫ᱾ ᱢᱤᱫ ᱪᱟᱸᱫᱚ ᱛᱮ 30,000 ᱠᱷᱚᱱ ᱵᱮᱥᱤ ᱥᱟᱵᱥᱠᱨᱟᱭᱤᱵ ᱫᱚ ᱱᱤᱛᱚᱜ ᱫᱷᱟᱹᱵᱤᱡ ᱛᱮ ᱯᱟᱞᱮ ᱟᱵᱚ ᱥᱟᱱᱛᱟᱲ ᱦᱚᱯᱚᱱᱟᱜ ᱪᱮᱱᱮᱞ ᱟᱹᱣᱨᱤ ᱠᱚ ᱥᱟᱵᱥᱠᱨᱟᱭᱤᱵ ᱛᱟᱠᱚᱣᱟ᱾ ᱜᱩᱯᱤ ᱵᱚᱭᱦᱟ ᱛᱟᱹᱠᱤᱱ ᱫᱚ ᱟᱵᱚ ᱠᱚ ᱞᱟᱹᱜᱤᱫ ᱟᱹᱰᱤ ᱢᱟᱨᱟᱝ ᱤᱱᱥᱯᱟᱭᱨᱮᱥᱚᱱ ᱦᱚᱲ ᱠᱟᱱᱟ ᱠᱤᱱ᱾ ᱱᱩᱠᱤᱱ ᱧᱮᱞᱛᱮ ᱟᱨᱦᱚᱸ ᱵᱚᱭᱦᱟ ᱠᱚ ᱱᱩᱭ ᱞᱮᱠᱟᱱᱟᱜ ᱜᱮ ᱵᱷᱤᱰᱤᱭᱳ ᱠᱚ ᱵᱮᱱᱟᱣᱮᱫᱼᱟ᱾ ᱜᱩᱯᱤ ᱵᱚᱭᱦᱟ ᱴᱷᱮᱱ ᱤᱱᱥᱯᱟᱭᱟᱨ ᱠᱟᱛᱮ ᱜᱮ ᱵᱷᱤᱰᱤᱭᱳ ᱠᱚ ᱵᱮᱱᱟᱣᱮᱫᱼᱟ᱾ ᱩᱱᱠᱩ ᱫᱚᱠᱚ ᱦᱩᱭᱩᱜ ᱠᱟᱱᱟ ᱨᱚᱢᱟᱱ ᱴᱩᱰᱩ ᱢᱤᱠᱥ᱾ ᱱᱩᱠᱤᱱ ᱫᱚ 3 ᱢᱟᱨᱪ 2022 ᱠᱷᱚᱱ ᱵᱷᱤᱰᱤᱭᱳ ᱵᱮᱱᱟᱣ ᱠᱤᱱ ᱮᱦᱚᱵ ᱟᱠᱟᱫᱼᱟ᱾ ᱡᱟᱦᱟᱸᱴᱟᱜ ᱩᱢᱮᱨ ᱨᱮ ᱠᱩᱲᱤ ᱵᱟᱨᱭᱟ ᱪᱚᱴᱤ ᱵᱮᱱᱟᱣ ᱠᱟᱛᱮ ᱜᱷᱩᱢᱟᱹᱜ ᱡᱟᱹᱨᱩᱲ, ᱩᱱᱠᱩ ᱠᱩᱲᱤ ᱢᱟ ᱱᱮᱛᱟᱨ ᱯᱩᱱᱭᱟ ᱠᱚᱲᱟ ᱪᱩᱛᱤᱭᱟ ᱵᱮᱱᱟᱣ ᱠᱟᱛᱮ ᱜᱷᱩᱢᱟᱹᱜ ᱠᱟᱱᱟ᱾ ᱥᱟᱞᱟ ᱪᱮᱫ ᱢᱮᱛᱟᱣ ᱠᱚᱣᱟ? साला ये दुख का खत्म नहीं होता बे। ᱥᱚᱨᱮᱱ ᱵᱚᱭᱦᱟ, ᱱᱩᱠᱤᱱ ᱫᱚ 19 ᱢᱟᱨᱪ 2022 ᱠᱷᱚᱱ ᱵᱷᱤᱰᱤᱭᱳ ᱵᱮᱱᱟᱣ ᱠᱤᱱ ᱮᱦᱚᱵ ᱟᱠᱟᱫᱼᱟ᱾ ᱥᱚᱨᱮᱱ ᱠᱚᱲᱟ ᱚᱯᱷᱤᱥᱤᱭᱟᱞ, ᱱᱩᱠᱤᱱ ᱫᱚ 5 ᱢᱟᱨᱪ 2022 ᱠᱷᱚᱱ ᱵᱷᱤᱰᱤᱭᱳ ᱵᱮᱱᱟᱣ ᱠᱤᱱ ᱮᱦᱚᱵ ᱟᱠᱟᱫᱼᱟ᱾ ᱢᱟᱨᱰᱤ ᱵᱚᱭᱦᱟ, ᱱᱩᱠᱤᱱ ᱫᱚ 26 ᱯᱷᱮᱵᱽᱨᱩᱣᱟᱨᱤ 2022 ᱠᱷᱚᱱ ᱵᱷᱤᱰᱤᱭᱳ ᱵᱮᱱᱟᱣ ᱠᱤᱱ ᱮᱦᱚᱵ ᱟᱠᱟᱫᱼᱟ᱾ ᱩᱠᱤᱞ ᱵᱚᱭᱦᱟ, ᱱᱩᱠᱤᱱ ᱫᱚ 3 ᱢᱟᱨᱪ 2022 ᱠᱷᱚᱱ ᱵᱷᱤᱰᱤᱭᱳ ᱵᱮᱱᱟᱣ ᱠᱤᱱ ᱮᱦᱚᱵ ᱟᱠᱟᱫᱼᱟ᱾ ᱢᱚᱱᱳᱡᱽ ᱵᱚᱭᱦᱟ, ᱢᱩᱨᱢᱩ ᱤᱱᱰᱟᱥᱴᱨᱤ 09, ᱦᱟᱸᱥᱫᱟ ᱵᱚᱭᱦᱟ, ᱟᱨᱦᱚᱸ ᱟᱭᱢᱟ ᱜᱟᱱ ᱢᱮᱱᱟᱜ ᱠᱚᱣᱟ᱾ ᱟᱹᱰᱤ ᱟᱹᱰᱤ ᱥᱟᱨᱦᱟᱣ᱾